ᱡᱩᱫᱤ ᱰᱟᱹᱱ ᱨᱮ ᱤᱱᱟᱹᱜ ᱫᱟᱲᱮ ᱡᱩᱫᱤ ᱢᱮᱱᱟᱜ ᱠᱷᱟᱡ, ᱛᱚ ᱵᱟᱹᱫᱷᱤᱭᱟᱹ ᱢᱟ ᱢᱚᱴᱟ ᱢᱚᱴᱟ ᱠᱚ ᱢᱮᱱᱟᱜ ᱠᱚ, ᱵᱨᱟᱦᱢᱚᱱ ᱠᱚ ᱢᱚᱴᱟ ᱢᱚᱴᱟ ᱠᱚ ᱢᱮᱱᱟᱜ ᱠᱚ, ᱤᱛᱤᱞ ᱜᱮ ᱢᱮᱱᱟᱜ ᱠᱚ, ᱩᱱᱠᱩ ᱪᱮᱫᱟᱜ ᱵᱟᱠᱚ ᱡᱚᱢᱮᱫ ᱠᱚᱣᱟ? ᱩᱱᱠᱩ ᱨᱚᱦᱚᱲ ᱠᱷᱟᱠᱲᱟ ᱦᱚᱲ ᱠᱚᱣᱟᱜ ᱦᱚᱠ, fundamental of right of the Indian Constitution, ᱱᱚᱣᱟ ᱟᱫᱷᱟᱨ ᱛᱮ ᱟᱵᱚ ᱡᱮᱢᱚᱱ ᱵᱚᱱ ᱵᱟᱧᱪᱟᱜ, ᱟᱵᱚ ᱥᱚᱨᱠᱟᱨ ᱠᱷᱚᱡ ᱫᱟᱲᱮ ᱵᱚᱱ ᱧᱟᱢ ᱟᱠᱟᱜᱼᱟ᱾ ᱟᱵᱚ ᱟᱪᱪᱷᱟ, ᱚᱱᱟ ᱰᱟᱹᱱ ᱯᱤᱪᱷᱟᱹ ᱨᱮ ᱪᱮᱫᱟᱜ ᱢᱮᱱᱟᱢᱟ ᱟᱫᱚ? ᱟᱪᱪᱷᱟ, ᱟᱢ ᱫᱚ? ᱦᱮᱸ? ᱰᱟᱹᱱ ᱯᱤᱪᱷᱟᱹ ᱨᱮ ᱩᱱᱟᱹᱜ ᱪᱮᱫᱟᱜ ᱢᱮᱱᱟᱢᱟ? ᱰᱟᱹᱱ ᱫᱚ ᱱᱚᱣᱟ ᱤᱭᱟᱹᱛᱮ ᱤᱧ ᱫᱚᱧ ᱤᱭᱟᱹᱣᱟᱠᱚ ᱠᱟᱱᱟ, ᱮᱫᱽᱨᱮᱭᱟᱠᱚ ᱠᱟᱱᱟ ᱡᱮ ᱦᱚᱲ ᱠᱚ ᱡᱚᱢᱮᱫ ᱵᱚᱱᱟ, ᱦᱚᱲ ᱡᱚᱢ ᱠᱟᱛᱮᱫ ᱠᱚ ᱜᱚᱡ ᱮᱫ ᱵᱚᱱᱟ᱾ ᱟᱨ ᱥᱳᱥᱟᱱ ᱢᱟᱹᱡᱷᱤ ᱵᱩᱲᱦᱤ ᱠᱚ ᱰᱟᱹᱱ ᱠᱟᱭᱟ, ᱢᱟᱹᱡᱷᱤ ᱵᱩᱲᱦᱤ ᱵᱟᱪᱚᱭ ᱰᱟᱹᱱ, ᱤᱧ ᱜᱮᱪᱚ ᱟᱥᱚᱞ ᱰᱟᱹᱱ, ᱤᱧ ᱫᱚᱠᱚ ᱦᱤᱲᱤᱧ ᱠᱟᱹᱧᱟᱹ᱾ ᱡᱚᱛᱚ ᱟᱹᱛᱩ ᱵᱩᱞ ᱠᱟᱛᱮᱫ ᱠᱚ ᱜᱚᱡ ᱤᱫᱤᱜ ᱠᱟᱱᱟ, ᱜᱚᱡᱚᱜ ᱠᱟᱱᱟ ᱠᱚ᱾ ᱟᱨ ᱜᱚᱡ ᱠᱟᱛᱮᱫ ᱦᱚᱸ ᱩᱱᱤ ᱰᱟᱹᱱ ᱫᱚ, ᱩᱱᱤ ᱯᱟᱹᱣᱨᱟᱹ ᱫᱚ ᱫᱩᱥᱤ ᱵᱟᱠᱚ ᱞᱟᱹᱭ᱾ ᱰᱟᱹᱱ ᱯᱟᱸᱡᱟ ᱠᱷᱟᱹᱛᱤᱨ ᱟᱹᱛᱩ ᱥᱚᱢᱟᱡᱽ ᱢᱚᱬᱮ ᱛᱩᱨᱩᱭ ᱜᱚᱴᱮᱡ ᱵᱷᱟᱜᱽ ᱨᱮ ᱦᱟᱹᱴᱤᱧᱚᱜ ᱠᱟᱱᱟ, ᱦᱚᱲ ᱵᱟᱭ ᱡᱩᱢᱤᱫ ᱦᱚᱪᱚ ᱟᱠᱚ ᱠᱟᱱᱟ᱾ ᱚᱱᱟ ᱤᱭᱟᱹ ᱟᱨ ᱨᱚᱢᱮᱥ ᱜᱚᱢᱠᱮ ᱡᱚ ᱟᱹᱰᱤ ᱯᱚᱨᱤᱪᱤᱛ ᱜᱮᱭᱟᱭ ᱱᱩᱭ ᱫᱚ, ᱟᱨ ᱟᱭᱢᱟ ᱦᱚᱲ ᱠᱚ ᱧᱮᱞ ᱟᱠᱟᱫᱮ ᱜᱮᱭᱟ᱾ ᱡᱚ ᱵᱚᱞᱮ ᱞᱟᱹᱴᱩ ᱰᱟᱹᱱ ᱢᱟᱱᱮ ᱛᱮ ᱢᱤᱫᱴᱮᱱ ᱠᱚᱵᱤᱛᱟᱭ ᱵᱮᱱᱟᱣ ᱠᱟᱫᱟ᱾ ᱱᱩᱭ ᱫᱚ ᱚᱱᱟ ᱨᱮᱫᱚ ᱟᱹᱰᱤ ᱯᱷᱮᱢᱟᱥ ᱜᱮᱭᱟᱭ᱾ ᱟᱨ ᱢᱟᱲᱟᱝ ᱨᱮ ᱜᱚᱢᱠᱮ ᱟᱵᱮᱱᱟᱜ ᱡᱚᱦᱟᱨ ᱜᱮ᱾ ᱡᱚᱦᱟᱨ᱾ ᱦᱮᱸ, ᱟᱵᱮᱱᱟᱜ ᱣᱮᱥᱮ ᱦᱚᱸ ᱯᱚᱨᱤᱪᱚᱭ ᱫᱚ ᱢᱚᱦᱛᱟᱡᱽ ᱫᱚ ᱵᱟᱹᱱᱩᱭᱟ, ᱞᱮᱠᱤᱱ ᱮᱱᱦᱚᱸ ᱧᱩᱛᱩᱢ ᱧᱩᱢ ᱠᱟᱜ ᱢᱮ᱾ ᱤᱧᱟᱹᱜ ᱧᱩᱛᱩᱢ ᱫᱚ ᱨᱚᱢᱮᱥ ᱢᱩᱨᱢᱩ, ᱟᱹᱛᱩ ᱵᱷᱤᱱᱤᱭᱟᱹᱞ, ᱛᱷᱟᱱᱟ ᱵᱟᱞᱨᱟᱢᱯᱩᱨ, ᱡᱮᱞᱟ ᱠᱟᱴᱤᱦᱟᱨ, ᱵᱟᱨᱥᱳᱭ ᱵᱤᱫᱷᱟᱱ ᱥᱚᱵᱷᱟ᱾ ᱡᱮ ᱱᱚᱰᱮ ᱵᱮᱱ ᱦᱮᱡ ᱟᱠᱟᱱ ᱥᱤᱢᱟᱹᱞ ᱟᱹᱛᱩ, ᱪᱮᱫ ᱞᱟᱹᱜᱤᱫ ᱵᱮᱱ ᱦᱮᱡ ᱟᱠᱟᱱᱟ? ᱱᱚᱰᱮ ᱫᱚ ᱟᱹᱞᱤᱧ ᱫᱚ ᱥᱤᱫᱩ ᱠᱟᱹᱱᱦᱩ ᱦᱩᱞ ᱢᱟᱦᱟ ᱫᱤᱵᱚᱥ ᱢᱟᱱᱟᱣ ᱞᱟᱹᱜᱤᱫ ᱞᱤᱧ ᱦᱮᱡ ᱟᱠᱟᱱᱟ᱾ ᱟᱪᱪᱷᱟ, ᱱᱚᱰᱮ ᱪᱮᱫ ᱠᱚ ᱥᱟᱸᱫᱮᱥ ᱮᱢ ᱮᱢᱟᱜ ᱠᱚᱣᱟ? ᱟᱹᱞᱤᱧ ᱫᱚ ᱱᱚᱰᱮ ᱫᱚ ᱱᱤᱭᱟᱹ ᱥᱟᱸᱫᱮᱥ ᱞᱤᱧ ᱮᱢᱟᱣᱟᱫ ᱠᱚᱣᱟ, ᱵᱚᱞᱮ ᱥᱤᱫᱩ ᱠᱟᱹᱱᱦᱩ ᱛᱟᱹᱠᱤᱱ ᱡᱮᱞᱮᱠᱟ ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱡᱷᱟᱲᱠᱷᱚᱸᱰ ᱫᱤᱥᱚᱢ ᱨᱮᱠᱤᱱ ᱟᱹᱭᱩᱨ ᱞᱮᱫ ᱠᱚᱣᱟ, ᱚᱱᱠᱟ ᱜᱮ ᱱᱤᱛ ᱦᱚᱸ ᱦᱚᱲ ᱫᱚ ᱜᱩᱡᱩᱜ ᱰᱟᱦᱟᱨ ᱨᱮ ᱢᱮᱱᱟᱜ ᱠᱚᱣᱟ᱾ ᱚᱱᱟ ᱜᱩᱡᱩᱜ ᱰᱟᱦᱟᱨ ᱠᱷᱚᱡ ᱵᱟᱧᱪᱟᱣ ᱞᱟᱹᱜᱤᱫ ᱪᱮᱠᱟ ᱛᱮᱠᱚ ᱵᱟᱧᱪᱟᱜᱼᱟ, ᱚᱱᱟ ᱥᱟᱸᱫᱮᱥ ᱤᱧ ᱮᱢᱟ ᱠᱚ ᱠᱟᱱᱟ ᱡᱮ ᱦᱚᱲ ᱦᱚᱯᱚᱱ ᱱᱤᱛᱚᱜ ᱵᱟᱧᱪᱟᱜ ᱟᱵᱚᱱ ᱪᱮᱠᱟᱛᱮ, ᱜᱩᱡᱩᱜ ᱰᱟᱦᱟᱨ ᱨᱮ ᱢᱮᱱᱟᱜ ᱵᱚᱱᱟ᱾ ᱟᱵᱚ ᱫᱚ ᱥᱟᱢᱵᱤᱫᱷᱟᱱᱤᱠ ᱪᱷᱮᱛᱨᱚ ᱨᱮ ᱟᱵᱚ ᱜᱩᱡᱩᱜ ᱰᱟᱦᱟᱨ ᱨᱮ ᱢᱮᱱᱟᱜ ᱠᱚᱣᱟ᱾ ᱟᱵᱚᱣᱟᱜ ᱦᱟᱥᱟ, ᱵᱷᱟᱥᱟ ᱟᱨ ᱫᱷᱚᱨᱚᱢ, ᱡᱟᱹᱛᱤ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱱᱚᱣᱟ ᱵᱚᱦᱮᱞᱚᱜ ᱠᱟᱱᱟ᱾ ᱱᱚᱣᱟ ᱵᱟᱧᱪᱟᱣ ᱠᱷᱟᱹᱛᱤᱨ ᱦᱚᱲ ᱡᱩᱢᱤᱫᱚᱜ ᱨᱮᱭᱟᱜ ᱥᱟᱸᱫᱮᱥ ᱤᱧ ᱮᱢᱟ ᱠᱚ ᱠᱟᱱᱟ᱾ ᱦᱚᱲ ᱡᱩᱢᱤᱫᱚᱜ ᱛᱟᱵᱚᱱ ᱯᱮ, ᱛᱚ ᱟᱵᱚᱣᱟᱜ ᱦᱚᱠ, fundamental of right of the Indian Constitution, ᱱᱚᱣᱟ ᱟᱫᱷᱟᱨ ᱛᱮ ᱟᱵᱚ ᱡᱮᱢᱚᱱ ᱵᱚᱱ ᱵᱟᱧᱪᱟᱜ, ᱟᱵᱚ ᱥᱚᱨᱠᱟᱨ ᱠᱷᱚᱡ ᱫᱟᱲᱮ ᱵᱚᱱ ᱧᱟᱢ ᱟᱠᱟᱜᱼᱟ, ᱟᱵᱚ ᱠᱟᱹᱱᱩᱱ ᱨᱮ ᱫᱟᱲᱮ ᱢᱮᱱᱟᱜ ᱛᱟᱵᱚᱱᱟ᱾ ᱟᱵᱚ ᱫᱚ ᱡᱩᱢᱤᱫᱚᱜ ᱨᱮᱭᱟᱜ ᱡᱟᱹᱨᱩᱲᱤ ᱢᱮᱱᱟᱜᱼᱟ᱾ ᱡᱩᱢᱤᱫ ᱞᱮᱱ ᱠᱷᱟᱡ ᱜᱮ ᱟᱵᱚ ᱵᱚᱱ ᱵᱟᱧᱪᱟᱜᱼᱟ᱾ ᱟᱨ ᱡᱩᱢᱤᱫᱚᱜ ᱞᱟᱹᱜᱤᱫ ᱦᱚᱸ ᱡᱚᱛᱚ ᱛᱟᱹᱨᱤᱠᱟᱧ ᱞᱟᱹᱭᱟᱫ ᱠᱚᱣᱟ᱾ ᱟᱵᱚ ᱛᱟᱞᱟᱨᱮ ᱡᱩᱢᱤᱫ ᱪᱮᱫᱟᱜ ᱵᱟᱝ ᱦᱩᱭᱩᱜ ᱠᱟᱱᱟ? ᱟᱵᱚ ᱛᱟᱞᱟᱨᱮ ᱦᱤᱝᱥᱟᱹ, ᱥᱩᱭᱟᱹ, ᱩᱠᱨᱩ, ᱤᱫᱨᱤ, ᱤᱯᱤᱨ, ᱦᱤᱸᱰᱤ, ᱨᱩᱢᱩ, ᱵᱩᱞᱩᱜ, ᱰᱟᱹᱱ ᱯᱟᱸᱡᱟ ᱢᱮᱱᱟᱜᱼᱟ᱾ ᱱᱚᱣᱟ ᱵᱚᱱ ᱛᱮᱭᱟᱜ ᱜᱤᱰᱤ ᱠᱟᱜ ᱢᱟ ᱟᱨ ᱟᱹᱰᱤ ᱩᱥᱟᱹᱨᱟ ᱜᱮᱵᱚᱱ ᱡᱩᱢᱤᱫᱚᱜ ᱠᱟᱛᱮᱫ ᱟᱵᱚᱣᱟᱜ ᱦᱚᱸ ᱚᱫᱷᱤᱠᱟᱨ ᱟᱵᱚ ᱵᱚᱱ ᱡᱮᱢᱚᱱ ᱵᱚᱱ ᱵᱟᱧᱪᱟᱣ ᱫᱟᱲᱮᱭᱟᱜ ᱢᱟ᱾ ᱟᱪᱪᱷᱟ ᱜᱚᱢᱠᱮ᱾ ᱟᱵᱚᱣᱟᱜ ᱦᱟᱥᱟ ᱵᱷᱟᱥᱟ ᱡᱚᱛᱚ ᱵᱚᱱ ᱵᱟᱧᱪᱟᱣ ᱫᱟᱲᱮᱭᱟᱜ ᱢᱟ᱾ ᱟᱪᱪᱷᱟ, ᱰᱟᱹᱱ ᱯᱤᱪᱷᱟᱹ ᱨᱮ ᱪᱮᱫᱟᱜ ᱢᱮᱱᱟᱢᱟ ᱟᱫᱚ, ᱟᱪᱪᱷᱟ, ᱟᱢ ᱫᱚ? ᱦᱮᱸ? ᱰᱟᱹᱱ ᱯᱤᱪᱷᱟᱹ ᱨᱮ ᱩᱱᱟᱹᱜ ᱪᱮᱫᱟᱜ ᱢᱮᱱᱟᱢᱟ? ᱛᱤ ᱟᱹᱨᱩᱵ ᱠᱟᱛᱮ ᱢᱮᱱᱟᱢ ᱞᱟᱜᱟ ᱵᱟᱲᱟᱭᱮᱫ ᱠᱚᱣᱟ᱾ ᱰᱟᱹᱱ ᱫᱚ ᱱᱚᱣᱟ ᱤᱭᱟᱹᱛᱮ ᱤᱧ ᱫᱚᱧ ᱤᱭᱟᱹᱣᱟᱠᱚ ᱠᱟᱱᱟ, ᱮᱫᱽᱨᱮᱭᱟᱠᱚ ᱠᱟᱱᱟ ᱡᱮ ᱦᱚᱲ ᱠᱚ ᱡᱚᱢᱮᱫ ᱵᱚᱱᱟ, ᱦᱚᱲ ᱡᱚᱢ ᱠᱟᱛᱮᱫ ᱠᱚ ᱜᱚᱡ ᱮᱫ ᱵᱚᱱᱟ ᱟᱨ ᱥᱚᱥᱟᱱ ᱜᱷᱟᱴ ᱛᱮᱠᱚ ᱤᱫᱤ ᱦᱚᱴᱚ ᱠᱟᱵᱚᱱ ᱠᱟᱱᱟ᱾ ᱩᱱᱤ ᱞᱟᱹᱴᱩ ᱰᱟᱹᱱ ᱢᱮᱱᱟᱭᱟ, ᱩᱱᱤ ᱞᱟᱹᱴᱩ ᱰᱟᱹᱱ ᱠᱷᱚᱡ ᱟᱵᱚ ᱤᱧ ᱫᱚ ᱪᱷᱩᱰᱟᱹᱨ ᱵᱚᱱᱤᱧ ᱢᱮᱱᱫᱟ᱾ ᱟᱪᱪᱷᱟ, ᱴᱷᱤᱠ ᱜᱮᱭᱟ, ᱚᱱᱟ ᱢᱤᱫᱴᱮᱱ ᱞᱟᱹᱴᱩ ᱰᱟᱹᱱ ᱨᱮᱱᱟᱜ ᱱᱟᱥᱮ ᱠᱚᱵᱤᱛᱟᱢ ᱞᱟᱹᱭ ᱞᱮᱠᱷᱟᱡ ᱟᱹᱰᱤ ᱜᱮ ᱵᱷᱟᱜᱮ ᱠᱚᱜᱼᱟ᱾ ᱪᱮᱫᱟᱜ ᱟᱭᱢᱟ ᱰᱷᱮᱨ ᱟᱢᱟᱜ, ᱤᱧ ᱞᱟᱦᱟᱛᱮ ᱟᱢ ᱤᱧ ᱜᱤᱧ ᱵᱷᱟᱭᱨᱟᱞ ᱞᱮᱫ ᱛᱟᱢᱟ, ᱦᱮᱸ᱾ ᱟᱨ ᱚᱱᱟ ᱟᱭᱢᱟ ᱦᱚᱲ ᱠᱚ ᱧᱮᱞ ᱠᱮᱫᱟ᱾ ᱦᱮᱸ᱾ ᱟᱨ ᱫᱚᱵᱟᱨᱟ ᱛᱮ ᱚᱱᱟ ᱜᱮ ᱨᱤᱯᱤᱴ ᱢᱮ ᱱᱟᱥᱮᱭᱟᱜ ᱥᱮ, ᱞᱟᱹᱴᱩ ᱰᱟᱹᱱ ᱪᱮᱫ ᱞᱮᱠᱟ ᱛᱮᱠᱚ ᱦᱩᱭᱩᱜ ᱠᱟᱱᱟ ᱟᱨ ᱪᱤᱞᱤ ᱠᱟᱱᱟ ᱠᱚ ᱞᱟᱹᱴᱩ ᱰᱟᱹᱱ? ᱟᱪᱪᱷᱟ, ᱯᱟᱹᱣᱨᱟᱹᱭᱮ ᱢᱮᱱ ᱮᱫᱟ, "ᱤᱧ ᱫᱚ ᱠᱟᱹᱱᱟᱹᱧ ᱞᱟᱹᱴᱩ ᱰᱟᱹᱱ, ᱤᱧ ᱫᱚ ᱠᱟᱹᱱᱟᱹᱧ ᱞᱟᱹᱴᱩ ᱰᱟᱹᱱ, ᱮᱢᱟ ᱠᱚᱣᱟᱹᱧ ᱜᱩᱡᱩᱜ ᱵᱟᱹᱱ, ᱫᱟᱜ ᱥᱩᱱᱩᱢ ᱨᱮ ᱵᱟᱠᱚ ᱧᱟᱢᱮᱧ, ᱜᱩᱨᱩᱭ ᱯᱟᱸᱡᱟᱭ ᱜᱷᱟᱱᱮ ᱜᱷᱟᱱᱮ, ᱟᱨᱮ ᱞᱟᱹᱭᱟ ᱢᱟᱱᱮ ᱢᱟᱱᱮ, ᱡᱤᱞ ᱫᱩᱭᱤᱧ ᱡᱟᱞ ᱛᱟᱠᱚ, ᱡᱟᱝ ᱫᱩᱭᱤᱧ ᱦᱟᱰᱟᱯ ᱛᱟᱠᱚ, ᱯᱚᱨᱚᱵᱽ ᱨᱮᱫᱚ ᱟᱹᱰᱤ ᱠᱩᱥᱤ, ᱜᱚᱡ ᱠᱚ ᱞᱟᱹᱜᱤᱫ ᱧᱟᱢᱟᱹᱧ ᱥᱩᱥᱤ, ᱜᱚᱴᱟ ᱵᱷᱤᱛᱟᱹᱨ ᱨᱮᱠᱚ ᱫᱚᱦᱚ ᱠᱟᱹᱧᱟᱹ, ᱯᱚᱦᱨᱮᱠ ᱨᱮᱠᱚ ᱩᱰᱩᱠᱤᱧᱟᱹ, ᱢᱚᱪᱟ ᱢᱚᱪᱟ ᱛᱮᱧ ᱵᱚᱞᱚᱜᱼᱟ, ᱠᱟᱞᱮᱡᱟ ᱨᱮᱧ ᱜᱮᱨᱚᱜᱼᱟ, ᱜᱮᱨᱮ ᱦᱚᱲ ᱫᱚᱭ ᱡᱟᱹᱯᱤᱫᱟ, ᱵᱟᱹᱭ ᱵᱟᱹᱭ ᱛᱮᱭ ᱜᱚᱡ ᱠᱟᱠᱚ, ᱢᱟᱹᱬᱤᱯᱚᱰᱟ ᱨᱮᱧ ᱤᱫᱤ ᱠᱟᱠᱚ, ᱢᱟᱹᱡᱷᱤ ᱵᱩᱲᱦᱤ ᱠᱚ ᱰᱟᱹᱱ ᱠᱟᱭᱟ, ᱢᱟᱹᱡᱷᱤ ᱵᱩᱲᱦᱤ ᱵᱟᱪᱚᱭ ᱰᱟᱹᱱ, ᱤᱧ ᱜᱮᱪᱚ ᱟᱥᱚᱞ ᱰᱟᱹᱱ, ᱤᱧ ᱫᱚᱠᱚ ᱦᱤᱲᱤᱧ ᱠᱟᱹᱧᱟᱹ, ᱡᱚᱛᱚ ᱟᱛᱳ ᱜᱤᱧ ᱵᱟᱸᱫᱷᱚᱱᱟ, ᱩᱥᱩᱞ ᱠᱩᱲᱤ ᱧᱩᱛᱩᱢ ᱛᱤᱧ, ᱛᱚᱣᱟ ᱛᱤᱧ ᱢᱟ ᱟᱭᱟᱝ ᱵᱤᱧ᱾" ᱟᱸᱡᱚᱢ ᱠᱮᱫᱟ ᱯᱮ ᱞᱟᱹᱴᱩ ᱰᱟᱹᱱᱟᱜ ᱠᱟᱹᱦᱱᱤ ᱠᱤᱥᱟᱹ ᱪᱮᱫ ᱞᱮᱠᱟᱛᱮ, ᱱᱤᱭᱟᱹ ᱫᱚ ᱟᱪᱪᱷᱟ ᱪᱮᱫ ᱞᱮᱠᱟᱛᱮ ᱠᱚᱵᱤᱛᱟᱢ ᱚᱞ ᱠᱮᱫᱟ ᱵᱚᱞᱮ? ᱱᱚᱣᱟ ᱠᱚᱵᱤᱛᱟ ᱫᱚ ᱥᱚᱢᱟᱡᱽ ᱨᱮ ᱦᱚᱲ ᱧᱩ ᱵᱩᱞ ᱠᱟᱛᱮ ᱠᱚ ᱜᱚᱡ ᱤᱫᱤᱜ ᱠᱟᱱᱟ, ᱜᱚᱡᱚᱜ ᱠᱟᱱᱟ ᱠᱚ, ᱟᱨ ᱜᱚᱡ ᱠᱟᱛᱮ ᱦᱚᱸ ᱩᱱᱤ ᱰᱟᱹᱱ ᱫᱚ, ᱩᱱᱤ ᱯᱟᱹᱣᱨᱟᱹ ᱫᱚ ᱫᱩᱥᱤ ᱵᱟᱠᱚ ᱞᱮᱠᱷᱟ ᱤᱫᱤᱭᱟ᱾ ᱦᱚᱲ ᱫᱚ ᱰᱟᱹᱱ ᱠᱚ ᱥᱮᱸᱫᱽᱨᱟᱭᱮᱫ ᱠᱚᱣᱟ, ᱟᱨ ᱜᱩᱨᱩ ᱦᱚᱸ ᱯᱟᱸᱡᱟ ᱯᱟᱸᱡᱟ ᱛᱮ ᱯᱟᱸᱡᱟ ᱛᱷᱟᱠᱟᱣ ᱠᱚᱜ ᱠᱟᱱᱟ᱾ ᱩᱱᱤ ᱟᱥᱚᱞ ᱰᱟᱹᱱ ᱯᱟᱹᱣᱨᱟᱹ ᱫᱚ ᱵᱟᱭ ᱧᱟᱢᱮ ᱠᱟᱱᱟ᱾ ᱩᱱᱤ ᱫᱚ ᱦᱚᱲᱮ ᱰᱟᱹᱱᱮᱫ ᱠᱚᱣᱟ, ᱢᱟᱹᱡᱷᱤ ᱠᱩᱲᱤ, ᱢᱟᱹᱡᱷᱤ ᱵᱩᱲᱦᱤ ᱟᱨ ᱠᱚ ᱟᱭᱳ ᱦᱚᱲ ᱠᱚᱠᱚ ᱰᱟᱹᱱ ᱠᱚᱠᱚ ᱠᱟᱱᱟ᱾ ᱟᱨ ᱩᱱᱠᱩ ᱰᱟᱹᱱ ᱯᱟᱸᱡᱟ ᱠᱷᱟᱹᱛᱤᱨ ᱟᱛᱳ ᱥᱚᱢᱟᱡᱽ ᱢᱚᱬᱮ ᱛᱩᱨᱩᱭ ᱜᱚᱴᱮᱡ ᱵᱷᱟᱜᱽ ᱨᱮ ᱦᱟᱹᱴᱤᱧᱚᱜ ᱠᱟᱱᱟ, ᱦᱚᱲ ᱵᱟᱭ ᱡᱩᱢᱤᱫ ᱦᱚᱪᱚ ᱟᱠᱚ ᱠᱟᱱᱟ᱾ ᱚᱱᱟ ᱤᱭᱟᱹᱛᱮ ᱩᱱᱤ ᱞᱟᱹᱴᱩ ᱰᱟᱹᱱ ᱫᱚ, ᱩᱱᱤ ᱫᱚ ᱤᱧ ᱫᱚ ᱯᱟᱹᱣᱨᱟᱹ ᱜᱮ ᱰᱟᱹᱱ ᱫᱚᱧ ᱢᱮᱛᱟᱭ ᱠᱟᱱᱟ᱾ ᱦᱚᱲ ᱫᱚ ᱦᱚᱥᱯᱤᱴᱟᱞ ᱵᱟᱝ ᱪᱟᱞᱟᱣ ᱠᱟᱛᱮ ᱩᱱᱠᱩ ᱫᱚ ᱜᱩᱨᱩ ᱥᱮᱫ ᱠᱚ ᱪᱟᱞᱟᱜᱼᱟ, ᱟᱨ ᱜᱩᱨᱩ ᱥᱮᱫ ᱯᱟᱸᱡᱟ ᱯᱟᱸᱡᱟ ᱛᱮᱜᱮ ᱨᱩᱣᱟᱹᱜ ᱦᱚᱲ ᱫᱚ, ᱯᱟᱹᱣᱨᱟᱹ ᱧᱩ ᱛᱮ ᱞᱟᱸᱜᱟ ᱦᱚᱲ ᱫᱚ ᱩᱱᱤ ᱫᱚᱭ ᱜᱚᱡᱚᱜ ᱠᱟᱱᱟ᱾ ᱟᱪᱪᱷᱟ, ᱟᱭᱢᱟ ᱦᱚᱲ ᱵᱚᱞᱮ ᱰᱟᱹᱱ ᱞᱟᱹᱜᱤᱫ ᱛᱮ ᱟᱹᱰᱤ ᱟᱸᱴ ᱠᱚ ᱵᱚᱛᱚᱨᱚᱜ ᱠᱟᱱᱟ, ᱰᱟᱹᱱ ᱨᱮᱱᱟᱜ ᱧᱩᱛᱩᱢ ᱥᱚᱵᱫᱚ ᱠᱚ ᱧᱩᱢᱟ, ᱵᱚᱞᱮ ᱡᱟᱦᱟᱸᱭᱮᱢ ᱠᱩᱞᱤᱭᱮᱭᱟ ᱥᱮ ᱤᱧ ᱪᱟᱞᱟᱜ ᱠᱟᱱᱟ ᱵᱚᱞᱮ ᱰᱟᱹᱱ ᱵᱟᱨᱮᱛᱮ ᱥᱟᱹᱨᱤ ᱜᱮ ᱢᱮᱱᱟᱜ ᱠᱚᱣᱟ ᱥᱮ ᱵᱟᱹᱱᱩᱜ ᱠᱚᱣᱟ, ᱩᱱᱠᱩ ᱟᱹᱰᱤ ᱵᱚᱛᱚᱨ ᱠᱚ ᱟᱹᱭᱠᱟᱹᱣ ᱮᱫᱟ᱾ ᱟᱵᱮᱱ ᱪᱤᱠᱟᱹᱛᱮ ᱵᱚᱛᱚᱨ ᱵᱟᱵᱮᱱ ᱟᱹᱭᱠᱟᱹᱣ ᱮᱫᱟ? ᱟᱹᱞᱤᱧ ᱫᱚ ᱱᱚᱣᱟ ᱤᱭᱟᱹᱛᱮ ᱵᱟᱹᱞᱤᱧ ᱟᱹᱭᱠᱟᱹᱣ ᱮᱫᱟ, ᱱᱤᱛ ᱦᱟᱹᱵᱤᱡ ᱰᱟᱹᱱ ᱥᱟᱠᱥᱟᱛ ᱨᱩᱯ ᱛᱮ ᱵᱟᱹᱞᱤᱧ ᱧᱮᱞ ᱟᱠᱟᱫ ᱠᱚᱣᱟ᱾ ᱟᱹᱞᱤᱧᱟᱜ ᱱᱚᱡᱚᱨ ᱨᱮ ᱫᱚᱨᱥᱚᱱ ᱜᱮ ᱵᱟᱠᱚ ᱮᱢ ᱟᱠᱟᱜᱼᱟ᱾ ᱟᱨ ᱤᱱᱟᱹᱜ ᱩᱢᱮᱨ ᱦᱩᱭᱮᱱ ᱛᱟᱹᱞᱤᱧᱟ, 60 ᱯᱞᱟᱥ ᱦᱩᱭᱩᱜ ᱠᱟᱱᱟ, ᱮᱱᱦᱚᱸ ᱰᱟᱹᱱ ᱱᱤᱛᱚᱜ ᱮᱠᱫᱚᱢ ᱯᱨᱚᱢᱟᱱ ᱞᱮᱠᱟᱛᱮ ᱦᱚᱲ ᱡᱚᱡᱚᱢ ᱚᱠᱟᱴᱟᱜ ᱵᱤᱱᱴᱷᱤ ᱨᱮ, ᱚᱠᱟᱴᱟᱜ ᱪᱷᱩᱨᱤ ᱨᱮᱠᱚ ᱜᱮᱫ ᱡᱚᱢ ᱟᱠᱟᱫᱮᱭᱟ, ᱱᱚᱣᱟ ᱯᱨᱚᱢᱟᱱ ᱮᱠᱟᱞ ᱜᱮ ᱵᱟᱝ ᱧᱟᱢ ᱠᱟᱱᱟ᱾ ᱚᱱᱟ ᱤᱭᱟᱹᱛᱮ ᱤᱧ ᱫᱚ ᱰᱟᱹᱱ ᱵᱟᱹᱧ ᱯᱟᱹᱛᱭᱟᱹᱣ ᱟᱠᱚ ᱠᱟᱱᱟ᱾ ᱵᱟᱢ ᱯᱟᱹᱛᱭᱟᱹᱣ ᱠᱟᱱᱟ? ᱵᱟᱝ᱾ ᱪᱤᱠᱟᱛᱮ ᱵᱚᱞᱮ ᱚᱱᱟ ᱜᱩᱨᱩ ᱠᱚ, ᱚᱡᱷᱟ ᱠᱚ ᱥᱮ ᱜᱟᱹᱱᱤ ᱜᱟᱹᱨᱤᱵ, ᱟᱪᱪᱷᱟ, ᱟᱵᱮᱱ ᱦᱟᱱᱛᱮ ᱧᱚᱜ ᱱᱟᱥᱮᱭᱟᱜ, ᱜᱟᱹᱱᱤ ᱜᱟᱹᱨᱤᱵ ᱩᱱᱠᱩ ᱯᱤᱪᱷᱮ ᱨᱮ ᱢᱮᱱᱟᱜ ᱠᱚᱣᱟ? ᱜᱩᱨᱩ ᱯᱤᱪᱷᱟ ᱨᱮᱫᱚ ᱱᱚᱣᱟ ᱤᱭᱟᱹᱛᱮ ᱢᱮᱱᱟᱜ ᱠᱚᱣᱟ, ᱩᱱᱠᱩᱣᱟᱜ ᱢᱟᱱᱥᱤᱠ ᱥᱛᱷᱤᱛᱤ, ᱜᱩᱨᱩ ᱴᱷᱮᱡ ᱪᱟᱞᱟᱜ ᱦᱚᱲᱟᱜ ᱢᱟᱱᱥᱤᱠ ᱥᱛᱷᱤᱛᱤ ᱵᱟᱝ ᱥᱩᱫᱷᱟᱹᱨ ᱛᱟᱠᱚᱣᱟ᱾ ᱩᱱᱠᱩ ᱦᱚᱥᱯᱤᱴᱟᱞ ᱵᱟᱝ ᱤᱫᱤ ᱠᱟᱛᱮ ᱜᱩᱨᱩ ᱴᱷᱮᱡ ᱠᱚ ᱪᱟᱞᱟᱜ ᱠᱟᱱᱟ᱾ ᱩᱱᱠᱩᱣᱟᱜ ᱢᱟᱱᱥᱤᱠ ᱵᱤᱠᱟᱥ ᱦᱩᱭ ᱜᱮ ᱵᱟᱹᱱᱩᱜᱼᱟ, ᱯᱟᱲᱦᱟᱣ ᱞᱮᱠᱷᱟ ᱵᱟᱹᱱᱩᱜ ᱠᱚᱣᱟ, ᱢᱩᱨᱠᱷᱟᱹ ᱜᱮᱭᱟ ᱠᱚ, ᱢᱟᱹᱡᱷᱤ ᱠᱚ, ᱯᱟᱨᱟᱱᱤᱠ ᱠᱚ, ᱡᱚᱛᱚ ᱠᱚ ᱢᱩᱨᱠᱷᱟᱹ ᱜᱮᱭᱟ, ᱞᱮᱞᱦᱟ ᱜᱮᱭᱟ ᱠᱚ᱾ ᱚᱱᱟ ᱤᱭᱟᱹᱛᱮ ᱰᱟᱹᱱ ᱠᱚ ᱥᱮᱸᱫᱽᱨᱟᱭᱮᱫ ᱠᱚᱣᱟ᱾ ᱠᱤᱪᱷᱩ ᱟᱵᱚ ᱥᱚᱢᱟᱡᱽ ᱛᱟᱞᱟᱨᱮ ᱡᱩᱫᱤ ᱰᱟᱹᱱ ᱨᱮ ᱤᱱᱟᱹᱜ ᱫᱟᱲᱮ ᱡᱩᱫᱤ ᱢᱮᱱᱟᱜ ᱠᱷᱟᱡ, ᱛᱚ ᱵᱟᱹᱫᱷᱤᱭᱟᱹ ᱢᱟ ᱢᱚᱴᱟ ᱢᱚᱴᱟ ᱠᱚ ᱢᱮᱱᱟᱜ ᱠᱚ, ᱵᱨᱟᱦᱢᱚᱱ ᱠᱚ ᱢᱚᱴᱟ ᱢᱚᱴᱟ ᱠᱚ ᱢᱮᱱᱟᱜ ᱠᱚ, ᱤᱛᱤᱞ ᱜᱮ ᱢᱮᱱᱟᱜ ᱠᱚ, ᱩᱱᱠᱩ ᱪᱮᱫᱟᱜ ᱵᱟᱠᱚ ᱡᱚᱢᱮᱫ ᱠᱚᱣᱟ? ᱩᱱᱠᱩ ᱨᱚᱦᱚᱲ ᱠᱷᱟᱠᱲᱟ ᱦᱚᱲ ᱯᱟᱹᱣᱨᱟᱹ ᱧᱩ ᱛᱮ ᱩᱱᱤ ᱰᱷᱮᱭᱟᱣ ᱠᱟᱱᱟ, ᱩᱱᱤ ᱜᱮ ᱡᱚᱢᱮᱭᱟ᱾ ᱠᱟᱛᱷᱟ ᱨᱮ ᱫᱚᱢ ᱢᱮᱱᱟᱜ ᱜᱮᱭᱟ᱾ ᱦᱮᱸ᱾ ᱪᱮᱫᱟᱜ ᱠᱚ ᱡᱚᱢᱮᱫ ᱠᱚᱣᱟ? ᱰᱟᱹᱱ ᱨᱮ ᱤᱱᱟᱹᱜ ᱫᱟᱲᱮ ᱢᱮᱱᱟᱜ ᱠᱷᱟᱡ ᱰᱟᱹᱱ ᱵᱚᱱ ᱠᱩᱞ ᱠᱚᱣᱟ ᱠᱟᱨᱜᱤᱞᱟᱜ ᱦᱟᱱᱟ ᱤᱭᱟᱹ ᱨᱮ, ᱠᱟᱨᱜᱤᱞ ᱡᱩᱫᱽ ᱨᱮ ᱪᱟᱞᱟᱣ ᱠᱚᱜᱼᱟ ᱠᱚ, ᱪᱷᱩ ᱢᱚᱱᱛᱚᱨ ᱮᱠᱫᱚᱢ ᱡᱚᱛᱚ ᱟᱛᱚᱝᱵᱟᱫᱤ ᱠᱚ ᱡᱚᱢ ᱠᱮᱠᱚᱣᱟ, ᱩᱱᱠᱩ ᱡᱚᱢ ᱪᱟᱵᱟ ᱠᱮᱠᱚᱣᱟ ᱠᱚ᱾ ᱩᱱᱠᱩ ᱟᱛᱚᱝᱵᱟᱫᱤ ᱫᱚ ᱤᱛᱤᱞ ᱜᱮᱭᱟ ᱠᱚ᱾ ᱦᱮᱸ, ᱟᱛᱚᱝᱵᱟᱫᱤ ᱠᱚ ᱡᱚᱢ ᱠᱮᱠᱚᱣᱟ᱾ ᱟᱫᱚ ᱱᱩᱠᱩ ᱨᱚᱦᱚᱲ ᱦᱚᱲ, ᱩᱱᱤ ᱨᱚᱦᱚᱲ ᱛᱷᱟᱠᱟᱣ ᱟᱠᱟᱱ ᱟᱛᱳ ᱨᱮ ᱮᱠᱮᱱ ᱡᱟᱝ ᱩᱱᱤ ᱜᱮ ᱡᱚᱢᱮᱭᱟ᱾ ᱚᱱᱟ ᱤᱭᱟᱹᱛᱮ ᱰᱟᱹᱱᱟᱜ ᱫᱟᱲᱮ ᱵᱟᱹᱱᱩᱜᱼᱟ, ᱵᱟᱠᱚ ᱡᱚᱢᱮᱫ ᱵᱚᱱᱟ, ᱤᱧ ᱱᱚᱣᱟ ᱯᱟᱹᱛᱭᱟᱹᱣ ᱢᱮᱱᱟᱜ ᱛᱤᱧᱟᱹ᱾ ᱤᱧ ᱫᱚ ᱦᱟᱥᱯᱟᱛᱟᱞ ᱨᱮᱱ ᱥᱟᱭᱮᱱᱴᱤᱯᱷᱤᱠ ᱡᱩᱜᱽ ᱨᱮ ᱥᱟᱭᱮᱱᱥ ᱟᱫᱷᱟᱨ ᱛᱮ ᱚᱠᱟᱴᱟᱜ ᱯᱨᱚᱢᱟᱱ ᱢᱮᱱᱟᱜᱼᱟ, ᱚᱱᱟᱜᱤᱧ ᱯᱟᱹᱛᱭᱟᱹᱣᱟᱜ ᱠᱟᱱᱟ᱾ ᱚᱠᱟᱴᱟᱜ ᱯᱨᱚᱢᱟᱱ ᱵᱟᱹᱱᱩᱜᱼᱟ, ᱚᱱᱟ ᱯᱨᱚᱢᱟᱱ ᱵᱮᱜᱚᱨ ᱟᱫᱚ ᱤᱧ ᱫᱚ ᱵᱟᱹᱧ ᱯᱟᱹᱛᱭᱟᱹᱣᱟᱜ ᱠᱟᱱᱟ᱾ ᱦᱚᱲ ᱱᱚᱝᱠᱟ ᱛᱮᱜᱮ ᱟᱵᱚᱣᱟᱜ ᱪᱮᱛᱟᱱ ᱨᱮᱭᱟᱜ ᱥᱚᱢᱟᱡᱽ ᱞᱟᱛᱟᱨ ᱛᱮ ᱜᱟᱹᱭᱩᱨ ᱪᱟᱹᱯᱩᱨ ᱜᱩᱡᱩᱜ ᱰᱟᱦᱟᱨ ᱨᱮᱵᱚᱱ ᱪᱟᱞᱟᱣ ᱠᱟᱱᱟ ᱰᱟᱹᱱ ᱯᱟᱸᱡᱟ ᱠᱷᱟᱹᱛᱤᱨ᱾ ᱦᱚᱲ ᱥᱚᱢᱟᱡᱽ ᱨᱮ ᱥᱟᱱᱟᱢ ᱠᱚ ᱵᱟᱹᱲᱤᱡ ᱪᱟᱵᱟᱣ ᱠᱟᱱᱟ᱾ ᱱᱤᱛᱚᱜ ᱯᱟᱲᱦᱟᱣ ᱞᱤᱠᱷᱟᱹ ᱵᱟᱲᱦᱤᱭᱟ ᱥᱤᱠᱥᱤᱛ ᱠᱚᱲᱟ ᱢᱮᱱᱟᱜ ᱠᱚᱣᱟ, ᱞᱮᱠᱤᱱ ᱩᱱᱠᱩ ᱰᱟᱹᱱ ᱯᱟᱸᱡᱟ ᱨᱮ ᱪᱮᱫᱟᱜ ᱢᱮᱱᱟᱜ ᱠᱚᱣᱟ? ᱩᱱᱠᱩ ᱢᱮᱱᱟᱜ ᱠᱚᱣᱟ ᱱᱚᱣᱟ ᱤᱭᱟᱹᱛᱮ ᱡᱮ ᱩᱱᱠᱩ ᱡᱮ ᱢᱟᱹᱡᱷᱤ ᱯᱟᱨᱟᱱᱤᱠ, ᱟᱡ ᱵᱟᱵᱟ, ᱟᱡ ᱜᱚᱜᱚ, ᱩᱱᱠᱩ ᱠᱚ ᱞᱮᱞᱦᱟ ᱜᱮ, ᱩᱱᱠᱩ ᱦᱚᱸ ᱩᱱᱠᱩᱣᱟᱜ ᱢᱟᱱᱥᱤᱠᱛᱟ ᱦᱤᱥᱟᱹᱵ ᱛᱮ ᱩᱱᱠᱩ ᱦᱚᱸ ᱚᱱᱟ ᱜᱮᱠᱚ ᱯᱟᱸᱡᱟᱭᱮᱫᱟ᱾ ᱩᱱᱠᱩᱣᱟᱜ ᱢᱟᱱᱥᱤᱠᱛᱟ ᱵᱤᱪᱟᱹᱨ ᱫᱷᱟᱨᱟ ᱛᱮ ᱩᱱᱠᱩ ᱠᱚ ᱯᱟᱸᱡᱟᱭᱮᱫᱟ᱾ ᱩᱱᱠᱩ ᱨᱮ ᱥᱚᱢᱚᱡᱽ ᱵᱟᱹᱱᱩᱜᱼᱟ, ᱱᱤᱛ ᱦᱚᱸ ᱯᱨᱚᱢᱟᱱ ᱫᱚ ᱵᱟᱠᱚ ᱥᱮᱸᱫᱽᱨᱟᱭᱮᱫᱟ, ᱞᱚᱡᱤᱠ ᱵᱟᱹᱱᱩᱜᱼᱟ ᱩᱱᱠᱩ ᱴᱷᱮᱱ ᱡᱮ ᱰᱟᱹᱱ ᱢᱮᱱᱟᱜ ᱠᱚᱣᱟ ᱥᱮ ᱵᱟᱹᱱᱩᱜ ᱠᱚᱣᱟ᱾ ᱩᱱᱠᱩ ᱴᱷᱮᱱ ᱵᱤᱱᱟ ᱞᱚᱡᱤᱠ ᱛᱮᱜᱮ ᱩᱱᱠᱩ ᱫᱚ ᱰᱟᱹᱱ ᱟᱡ ᱜᱚᱜᱚ ᱵᱟᱵᱟ ᱛᱟᱠᱚ ᱠᱚ ᱢᱮᱱᱮᱫ, ᱚᱱᱟ ᱠᱟᱛᱷᱟ ᱠᱚ ᱯᱟᱸᱡᱟᱭᱮᱫᱟ᱾ ᱚᱱᱟ ᱤᱭᱟᱹᱛᱮ ᱢᱟᱱᱥᱤᱠ ᱥᱛᱷᱤᱛᱤ ᱚᱞᱚᱜ ᱯᱟᱲᱦᱟᱣ ᱠᱟᱛᱮ ᱥᱩᱫᱷᱟᱨ ᱨᱮᱭᱟᱜ ᱦᱳᱱᱟ ᱪᱟᱦᱤᱭᱮ, ᱞᱚᱡᱤᱠ ᱦᱳᱱᱟ ᱪᱟᱦᱤᱭᱮ᱾ ᱵᱮᱜᱚᱨ ᱞᱚᱡᱤᱠ ᱦᱚᱲ ᱩᱱᱠᱩ ᱫᱚ ᱰᱟᱹᱱ ᱥᱮᱸᱫᱽᱨᱟ ᱱᱤᱛ ᱨᱮᱦᱚᱸ ᱠᱚ ᱛᱟᱦᱮᱱᱟ᱾ ᱠᱟᱛᱷᱟ ᱢᱟ ᱪᱮᱫ ᱞᱮᱠᱟ ᱯᱮ ᱟᱸᱡᱚᱢ ᱠᱮᱫᱟ, ᱚᱱᱟ ᱟᱯᱮ ᱞᱟᱹᱭ ᱛᱟᱵᱚᱱ ᱯᱮ, ᱥᱟᱹᱦᱤ ᱨᱚᱲ ᱥᱮ ᱜᱟᱞᱟᱛ᱾ ᱟᱨ ᱱᱤᱭᱟᱹ ᱰᱟᱹᱱ ᱯᱟᱸᱡᱟ ᱛᱮ ᱟᱨ ᱱᱤᱝᱠᱟ ᱟᱭᱢᱟ ᱠᱟᱛᱷᱟ ᱦᱩᱭᱩᱜ ᱠᱟᱱᱟ, ᱚᱱᱟ ᱟᱯᱮ ᱠᱚᱢᱮᱱᱴ ᱞᱟᱹᱭ ᱛᱮ ᱞᱟᱹᱭ